ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱢᱟᱞᱤᱠᱟ ᱪᱮᱱᱮᱞ ᱛᱮ᱾ ᱛᱮᱦᱮᱧ ᱥᱮᱛᱟᱜ ᱥᱮᱛᱟᱜ ᱜᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟᱹᱧ᱾ ᱟᱨ ᱵᱟᱰᱟᱭ ᱜᱮᱭᱟ ᱯᱮ, ᱢᱟ ᱢᱮᱱᱟᱭ ᱜᱮᱭᱟᱭ, ᱛᱚ ᱚᱱᱟ ᱠᱷᱟᱹᱛᱤᱨ ᱛᱮ ᱨᱮᱜᱩᱞᱟᱨ ᱵᱷᱤᱰᱤᱭᱳ ᱵᱮᱱᱟᱣ ᱫᱟᱲᱮᱭᱟᱜ ᱠᱟᱹᱱᱟᱹᱧ᱾ ᱵᱟᱠᱷᱟᱱ ᱮᱠᱞᱟ ᱛᱮ ᱵᱷᱤᱰᱤᱭᱳ ᱵᱮᱱᱟᱣ ᱠᱟᱛᱮ, ᱠᱟᱹᱢᱤ ᱠᱟᱛᱮ, ᱵᱤᱴᱤ ᱥᱟᱵ ᱠᱟᱛᱮ, ᱢᱟᱱᱮ ᱡᱷᱚᱛᱚ ᱵᱟᱝ ᱜᱟᱱᱚᱜ ᱜᱮᱭᱟ᱾ ᱛᱚ ᱱᱚᱜᱼᱚᱭ ᱧᱮᱞ ᱛᱟᱵᱚᱱ ᱯᱮ, ᱵᱤᱴᱤ ᱫᱚ ᱮᱠᱷᱚᱱᱳ ᱡᱟᱹᱯᱤᱫ ᱟᱠᱟᱫ ᱜᱮᱭᱟᱭ, ᱩᱱᱤ ᱫᱚ ᱟᱹᱣᱨᱤ ᱵᱮᱨᱮᱫᱚᱜᱼᱟᱭ᱾ ᱟᱨ ᱤᱧ ᱫᱚ ᱥᱮᱛᱟᱜ ᱥᱮᱛᱟᱜ ᱵᱮᱨᱮᱫ ᱠᱟᱛᱮ ᱥᱳᱱᱟ ᱥᱟᱞᱟᱜ ᱠᱟᱹᱴᱤᱡ ᱪᱩᱞᱩᱝ ᱢᱟᱨᱠᱮᱴ ᱥᱮᱱ ᱥᱮᱱ ᱞᱮᱱ ᱛᱟᱦᱮᱱᱟᱞᱤᱧ᱾ ᱢᱟᱨᱠᱮᱴ ᱠᱷᱚᱱ ᱠᱟᱹᱴᱤᱡ ᱦᱟᱹᱠᱩ ᱠᱚ ᱟᱹᱜᱩ ᱠᱟᱹᱧ ᱱᱟᱦᱟᱜ᱾ ᱛᱚ ᱚᱱᱟ ᱠᱷᱟᱹᱛᱤᱨ ᱢᱟ ᱯᱷᱟᱴᱟᱯᱷᱟᱴ ᱛᱮᱧ ᱪᱚᱸᱫᱟᱭᱟ, ᱞᱟᱹᱭᱮᱫᱼᱟᱭ ᱟᱹᱰᱤ ᱩᱫᱽᱜᱟᱹᱨ ᱧᱩᱨ ᱟᱠᱟᱱᱟ, ᱥᱮᱛᱟᱜ ᱥᱮᱛᱟᱜ ᱠᱟᱹᱢᱤ ᱪᱟᱵᱟᱭᱟᱞᱟᱝ ᱵᱟᱱᱟ ᱦᱚᱲ ᱛᱮ, ᱛᱟᱨᱯᱚᱨ ᱜᱚᱞᱯᱚᱭᱟᱞᱟᱝ᱾ ᱵᱟᱝᱠᱷᱟᱱ ᱪᱤᱠᱟᱹᱭ ᱜᱮᱭᱟᱞᱤᱧ, ᱢᱟ ᱟᱨ ᱤᱧ ᱫᱚ ᱥᱮᱛᱟᱜ ᱠᱷᱚᱱ ᱜᱚᱞᱯᱚ ᱨᱮᱜᱮ ᱛᱟᱦᱮᱱ ᱜᱮᱭᱟᱞᱤᱧ, ᱵᱮᱥᱛᱚ ᱛᱟᱦᱮᱱ ᱜᱮᱭᱟᱞᱤᱧ, ᱛᱟᱨᱯᱚᱨᱮ 12ᱴᱟ ᱠᱚ ᱥᱮᱱ ᱪᱚᱸᱫᱟ ᱪᱟᱞᱟᱜ ᱜᱮᱭᱟᱞᱤᱧ, ᱛᱚᱠᱷᱚᱱ ᱫᱚ ᱟᱹᱰᱤ ᱩᱫᱽᱜᱟᱹᱨ ᱛᱟᱦᱮᱱ ᱜᱮᱭᱟ᱾ ᱛᱚ ᱚᱱᱟ ᱠᱷᱟᱹᱛᱤᱨ ᱛᱮ ᱛᱮᱦᱮᱧ ᱢᱟ ᱜᱮ ᱞᱟᱹᱭ ᱠᱮᱫᱟ, ᱪᱚ ᱞᱚᱜᱚᱱ ᱞᱚᱜᱚᱱ ᱠᱟᱹᱢᱤ ᱪᱟᱵᱟ ᱠᱟᱛᱮ ᱜᱚᱞᱯᱚᱭᱟᱞᱟᱝ ᱱᱟ᱾ ᱦᱮᱸ᱾ ᱟᱨ ᱛᱮᱦᱮᱧ ᱪᱮᱫ ᱪᱮᱫ ᱢᱮᱱᱩ ᱦᱩᱭᱩᱜᱼᱟ? ᱮᱭ ᱛᱚ, ᱰᱟᱴᱷᱟ, ᱡᱷᱤᱸᱜᱟᱹ ᱟᱨ ᱟᱹᱞᱩ ᱥᱟᱞᱟᱜ ᱦᱟᱹᱠᱩᱧ ᱩᱛᱩ ᱠᱚᱣᱟ᱾ ᱪᱮᱫ ᱰᱟᱴᱷᱟ ᱥᱟᱞᱟᱜ ᱱᱚᱣᱟ ᱰᱟᱴᱷᱟ ᱟᱨ ᱡᱷᱤᱸᱜᱟᱹ ᱜᱮ ᱫᱤᱭᱟᱢ ᱪᱮᱫᱟᱜ? ᱟᱫᱚ? ᱪᱮᱫ ᱦᱟᱹᱠᱩ ᱟᱹᱜᱩ ᱠᱤᱧ ᱢᱟᱥᱮ? ᱪᱤᱞᱤ ᱦᱟᱹᱠᱩᱢ ᱟᱹᱜᱩ ᱟᱠᱟᱫ ᱠᱚᱣᱟ? ᱪᱩᱱᱟᱹ ᱦᱟᱹᱠᱩ᱾ ᱚᱱᱟ ᱡᱮ ᱢᱚᱣᱨᱚᱞᱟ ᱯᱩᱴᱷᱤ᱾ ᱟᱢ ᱢᱟ ᱠᱟᱴᱟ ᱯᱚᱱᱟ ᱟᱹᱜᱩᱧ ᱞᱟᱹᱭᱟᱫ ᱢᱮ ᱛᱟᱦᱮᱸᱫ ᱫᱚ᱾ ᱪᱩᱱᱟᱹ ᱦᱟᱹᱠᱩᱢ ᱟᱹᱜᱩ ᱠᱟᱜ, ᱥᱟᱞᱟ ᱠᱚᱢ, ᱤᱧ ᱫᱚ ᱵᱟᱹᱧ ᱥᱟᱞᱟ ᱠᱚᱣᱟ᱾ ᱟᱢᱤᱧ ᱞᱟᱹᱭᱟᱫ ᱢᱮ ᱡᱷᱤᱸᱜᱟᱹ ᱟᱹᱞᱩᱧ ᱰᱟᱴᱷᱟ ᱥᱟᱞᱟᱜ ᱤᱧ ᱩᱛᱩ ᱠᱚᱣᱟ᱾ ᱟᱢ ᱦᱮᱡ ᱠᱟᱱᱟ, ᱟᱢ ᱚᱱᱟ ᱡᱚᱡᱚ ᱥᱟᱞᱟᱜ ᱵᱮᱱᱟᱣ ᱜᱮ ᱟᱹᱰᱤ ᱪᱚᱨᱚᱠ ᱵᱩᱡᱷᱟᱹᱜ ᱜᱮᱭᱟ᱾ ᱤᱧ ᱵᱟᱹᱧ ᱥᱟᱞᱟ ᱠᱚᱣᱟ ᱪᱟᱞᱟᱜ᱾ ᱚᱱᱟ ᱛᱮᱜᱮ ᱤᱧ ᱫᱚ ᱨᱟᱹᱜᱤ ᱜᱤᱧ ᱵᱩᱡᱷᱟᱹᱣᱟ᱾ ᱢᱤᱫᱴᱟᱝ ᱞᱟᱹᱭ ᱠᱟᱫᱮᱭᱟ, ᱢᱤᱫᱴᱟᱝ ᱟᱹᱜᱩ ᱟᱠᱟᱫ ᱠᱚᱣᱟ᱾ ᱟᱪᱪᱷᱟ, ᱴᱷᱤᱠ ᱜᱮᱭᱟ᱾ ᱤᱧ ᱡᱟᱶᱟᱭ ᱯᱷᱳᱱ ᱟᱭ ᱠᱟᱹᱱᱟᱹᱧ, ᱢᱮᱛᱟᱭ ᱠᱟᱹᱱᱟᱹᱧ ᱡᱮ ᱥᱮᱬᱟ ᱦᱟᱹᱠᱩ ᱵᱷᱮᱡᱟ ᱢᱮ᱾ ᱢᱤᱫᱴᱟᱝ ᱢᱮᱛᱟ ᱯᱮ ᱟᱨ ᱢᱤᱫᱴᱟᱝ ᱯᱮ ᱠᱟᱹᱢᱤᱭᱟ ᱮᱠᱫᱚᱢ᱾ ᱟᱪᱪᱷᱟ, ᱴᱷᱤᱠ ᱜᱮᱭᱟ, ᱛᱮᱦᱮᱧ ᱛᱚ ᱵᱮᱱᱟᱣ ᱢᱮ, ᱛᱮᱦᱮᱧ ᱛᱚ ᱵᱮᱱᱟᱣ ᱢᱮ᱾ ᱟᱨ ᱱᱚᱣᱟ ᱫᱚ ᱛᱟᱦᱞᱮᱧ ᱪᱤᱠᱟᱹᱭᱟ ᱱᱚᱣᱟ ᱫᱚ? ᱜᱮᱫ ᱠᱟᱛᱮᱧ ᱪᱤᱠᱟᱹᱭᱟ ᱱᱚᱣᱟ ᱫᱚ? ᱰᱟᱞᱢᱟ ᱵᱮᱱᱟᱣ ᱢᱮ, ᱵᱟᱠᱷᱟᱱ ᱯᱷᱨᱤᱡᱽ ᱨᱮ ᱫᱚᱦᱚ ᱠᱟᱜ ᱢᱮ᱾ ᱦᱚᱸ, ᱯᱷᱨᱤᱡᱽ ᱨᱮ ᱫᱚᱦᱚ ᱠᱟᱜ, ᱜᱟᱯᱟᱧ ᱩᱛᱩ ᱠᱚᱣᱟ᱾ ᱜᱟᱯᱟ ᱩᱱᱠᱩ ᱟᱫᱚ ᱪᱤᱞᱤ ᱠᱚ? ᱠᱩᱞᱤ ᱟᱢ ᱛᱚ ᱪᱮᱫ ᱦᱟᱹᱠᱩ? ᱟᱨ ᱜᱟᱯᱟ ᱫᱚ ᱠᱟᱴᱟ ᱯᱚᱱᱟ ᱟᱨᱚ ᱯᱮ ᱟᱹᱜᱩ ᱠᱚᱣᱟ? ᱟᱲᱟ, ᱟᱢ ᱜᱮᱫ ᱞᱟᱦᱟ ᱨᱮ ᱛᱚ ᱠᱩᱞᱤᱭᱟᱢ ᱢᱤᱫ ᱡᱟᱭᱜᱟ᱾ ᱟᱢ ᱢᱚᱱ ᱢᱚᱱ ᱛᱮᱜᱮ ᱪᱷᱩᱴᱟᱹ ᱠᱟᱱᱟ᱾ ᱵᱷᱟᱹᱵᱤᱭᱟᱢ ᱚᱠᱟ ᱢᱮᱛᱟ ᱠᱟᱫᱤᱧ ᱚᱱᱟ ᱜᱮ ᱟᱹᱜᱩᱭᱟ ᱠᱟᱱᱟ᱾ ᱟᱫᱚ ᱪᱮᱫ, ᱤᱧ ᱚᱠᱟᱧ ᱞᱟᱹᱭᱟ ᱚᱱᱟ ᱜᱮᱛᱚ ᱯᱮ ᱟᱹᱜᱩ ᱠᱚᱣᱟ᱾ ᱟᱫᱚ ᱟᱯᱮ ᱢᱚᱱ ᱢᱚᱱ ᱛᱮᱯᱮ ᱟᱹᱜᱩ ᱠᱚᱣᱟ, ᱪᱩᱱᱟᱹ ᱦᱟᱹᱠᱩᱢ ᱟᱹᱜᱩ ᱟᱠᱟᱫ ᱠᱚᱛᱮ ᱦᱩᱱᱟᱹᱝ ᱦᱮᱡ ᱟᱠᱟᱱᱟ᱾ ᱟᱪᱪᱷᱟ, ᱴᱷᱤᱠ ᱜᱮᱭᱟ, ᱛᱟᱦᱞᱮ ᱵᱟᱠᱷᱟᱱ ᱱᱚᱣᱟ ᱥᱟᱞᱟᱜ ᱜᱮ ᱪᱩᱱᱟᱹ ᱦᱟᱹᱠᱩ ᱵᱮᱱᱟᱣ ᱟᱵᱚᱱ, ᱵᱮᱥ ᱵᱟᱝ ᱵᱩᱡᱷᱟᱹᱜᱼᱟ ᱠᱤ? ᱛᱤᱥ ᱱᱚᱣᱟ ᱡᱷᱤᱸᱜᱟᱹ ᱥᱟᱞᱟᱜ ᱪᱩᱱᱟᱹ ᱦᱟᱹᱠᱩ ᱠᱚ ᱡᱚᱢ ᱠᱚᱣᱟ ᱥᱮ ᱰᱟᱴᱷᱟ ᱥᱟᱞᱟᱜ ᱪᱩᱱᱟᱹ ᱦᱟᱹᱠᱩ ᱠᱚ ᱡᱚᱢ ᱠᱚᱣᱟ? ᱟᱯᱮ ᱮᱢᱚᱱ ᱯᱮ ᱞᱟᱹᱭᱟ᱾ ᱚ, ᱠᱩᱞ, ᱠᱩᱞ, ᱠᱩᱞ᱾ ᱟᱞᱚᱢ ᱟᱹᱲᱤᱥᱚᱜᱼᱟ᱾ ᱤᱧ ᱫᱚ ᱚᱱᱟᱛᱮ ᱨᱟᱹᱜᱤ ᱜᱤᱧ ᱵᱩᱡᱷᱟᱹᱣᱟ ᱮᱠᱫᱚᱢ᱾ ᱟᱪᱪᱷᱟ, ᱴᱷᱤᱠ ᱜᱮᱭᱟ, ᱜᱮᱫ ᱢᱮ, ᱜᱮᱫ ᱢᱮ᱾ ᱤᱧᱟᱹᱜ ᱢᱩᱰ ᱜᱮ ᱠᱷᱟᱨᱟᱯ ᱮᱱ ᱛᱤᱧᱟ᱾ ᱚ, ᱴᱷᱤᱠ ᱜᱮᱭᱟ, ᱪᱟ ᱵᱮᱱᱟᱣ ᱠᱟᱹᱱᱟᱹᱧ ᱱᱟ᱾ ᱡᱟᱶᱟᱭ ᱢᱮᱛᱟᱭ ᱠᱟᱹᱱᱟᱹᱧ ᱨᱚᱥᱚᱜᱚᱞᱞᱟ ᱟᱹᱜᱩᱣᱟᱢᱟᱭ ᱱᱟ᱾ ᱨᱚᱥᱚᱜᱚᱞᱞᱟ ᱵᱟᱹᱧ ᱡᱚᱢᱟ, ᱥᱩᱜᱟᱨ ᱢᱮᱱᱟᱜ ᱛᱤᱧᱟ᱾ ᱨᱚᱥᱚᱜᱚᱞᱞᱟ ᱡᱚᱢ ᱛᱮ ᱥᱩᱜᱟᱨ ᱦᱚᱪᱚᱧ ᱞᱟᱹᱜᱤᱫ ᱫᱚ᱾ ᱠᱟᱹᱴᱤᱡ ᱜᱮᱫ ᱢᱮ, ᱜᱮᱫ ᱢᱮ᱾ ᱚᱱᱠᱟ ᱜᱮ ᱜᱮᱫ ᱢᱮ, ᱚᱱᱠᱟ ᱜᱮ ᱜᱮᱫ ᱢᱮ᱾ ᱱᱚᱣᱟ ᱥᱟᱞᱟᱜ ᱜᱮ ᱪᱩᱱᱟ ᱠᱚ ᱵᱮᱥ ᱜᱮ ᱵᱩᱡᱷᱟᱹᱜᱼᱟ ᱱᱟ᱾ ᱟᱞᱚᱢ ᱴᱮᱱᱥᱚᱱᱚᱜᱼᱟ᱾ ᱟᱞᱚᱢ ᱪᱤᱱᱛᱟᱹ ᱨᱮ ᱟᱞᱚᱢ ᱧᱩᱨᱩᱜᱼᱟ᱾ ᱜᱮᱫ ᱢᱮ᱾ ᱤᱧ ᱫᱚ ᱨᱟᱨᱟᱜ ᱜᱮ ᱥᱟᱱᱟᱧ ᱠᱟᱱᱟ ᱱᱤᱛᱚᱜ ᱫᱚ᱾ ᱟᱯᱮ ᱠᱚᱨᱮ ᱡᱩᱫᱤ ᱦᱟᱹᱠᱩ ᱟᱹᱜᱩᱭ ᱤᱧ ᱧᱮᱞ ᱢᱮ ᱱᱟᱜ᱾ ᱦᱟᱯᱮ, ᱦᱟᱯᱮ᱾ ᱱᱮ᱾ ᱞᱟᱹᱭ ᱢᱮ᱾ ᱫᱮᱠᱷᱟᱭ ᱢᱮ ᱡᱚᱛᱚ ᱦᱚᱲ᱾ ᱪᱩᱱᱟᱹ ᱦᱟᱹᱠᱩ᱾ ᱪᱩᱱᱟᱹ ᱦᱟᱹᱠᱩ᱾ ᱪᱮᱫ ᱨᱤᱭᱮᱠᱥᱚᱱ? ᱰᱷᱚᱝ᱾ ᱠᱟᱴᱟ ᱯᱚᱱᱟ ᱠᱤᱱ ᱟᱹᱜᱩ ᱟᱠᱟᱫ ᱠᱚᱣᱟ᱾ ᱴᱮᱱᱥᱚᱱ ᱩᱛᱟᱹᱨ ᱮᱱᱟ ᱵᱟᱝ? ᱟᱫᱚ ᱵᱟᱹᱧ ᱴᱮᱱᱥᱚᱱᱟ, ᱪᱩᱱᱟᱹ ᱦᱟᱹᱠᱩᱢ ᱞᱟᱹᱭ ᱠᱚᱫᱚ᱾ ᱤᱧ ᱞᱟᱹᱭ ᱠᱟᱜ ᱢᱮ ᱢᱤᱫ ᱨᱚᱠᱚᱢ ᱟᱹᱜᱩᱭᱮᱫ ᱠᱚᱣᱟᱢ, ᱢᱤᱫ ᱨᱚᱠᱚᱢ ᱞᱟᱹᱭᱮᱫᱼᱟ᱾ ᱧᱮᱞᱮ ᱟᱯᱮ ᱛᱚ ᱪᱮᱠᱟᱭ ᱨᱚᱦᱮᱫᱤᱧ ᱜᱮᱭᱟᱭ, ᱮᱜᱮᱨᱤᱧ ᱜᱮᱭᱟᱭ᱾ ᱮᱭ ᱛᱚ, ᱮᱭ ᱛᱚ ᱢᱚᱱᱮᱨ ᱢᱚᱛᱚᱱ ᱟᱹᱜᱩ ᱠᱟᱱᱟ᱾ ᱮᱵᱟᱨ ᱱᱤᱛᱚᱜ ᱫᱚ ᱢᱚᱱᱮ ᱠᱷᱩᱥᱤᱭᱮᱱ ᱛᱤᱧᱟ᱾ ᱢᱟ ᱞᱟᱹᱭᱟᱭ ᱠᱤ ᱢᱚᱱᱮ ᱢᱚᱱᱮ ᱵᱷᱟᱵᱮ ᱪᱩᱱᱟᱹ ᱦᱟᱹᱠᱩ ᱡᱚᱢ ᱦᱚᱪᱚᱭᱤᱧᱟ ᱟᱯᱮ ᱪᱩᱱᱟᱹ᱾ ᱪᱩᱱᱟᱹ ᱦᱟᱹᱠᱩ ᱡᱚᱢ ᱦᱚᱪᱚᱭᱤᱧᱟ᱾ ᱠᱟᱴᱟ ᱯᱚᱱᱟ ᱤᱧ ᱫᱚ ᱪᱩᱱᱟᱹ ᱦᱟᱹᱠᱩ ᱠᱚ ᱵᱟᱹᱧ ᱠᱩᱥᱤᱭᱟᱠᱚᱣᱟ ᱤᱧ ᱫᱚ᱾ ᱦᱮᱸ᱾ ᱪᱩᱱᱟᱹ ᱠᱚᱫᱚᱧ ᱠᱩᱥᱤᱭᱟᱠᱚ ᱜᱮ, ᱥᱟᱞᱟ ᱦᱩᱭᱩᱜᱼᱟ ᱚᱱᱟᱜᱤᱧ ᱟᱹᱲᱤᱥᱚᱜᱼᱟ᱾ ᱟᱪᱪᱷᱟ, ᱴᱷᱤᱠ ᱜᱮᱭᱟ, ᱱᱤᱛᱚᱜ ᱠᱩᱞ, ᱱᱤᱛᱚᱜ ᱴᱷᱤᱠ ᱜᱮᱭᱟ? ᱦᱮᱸ, ᱱᱤᱛᱚᱜ ᱴᱷᱤᱠ ᱜᱮᱭᱟ᱾ ᱧᱮᱞ ᱠᱮᱜᱼᱟ ᱯᱮ ᱛᱚ ᱪᱮᱠᱟ ᱚᱵᱚᱥᱛᱟ, ᱵᱟᱯ ᱨᱮ᱾ ᱢᱟᱱᱮ 1 ᱢᱤᱱᱤᱴ ᱞᱟᱹᱜᱤᱫ ᱪᱮᱠᱟ ᱢᱟᱱᱮ ᱨᱩᱯ ᱵᱚᱫᱚᱞ ᱮᱱᱟ᱾ ᱟᱯᱮ ᱧᱮᱞ ᱜᱮᱭᱟ ᱯᱮ ᱛᱤᱱᱟᱹᱜ ᱦᱟᱥᱤ ᱠᱷᱩᱥᱤ ᱪᱮᱠᱟ ᱨᱩᱯ ᱵᱚᱫᱚᱞ ᱮᱱ ᱛᱟᱭᱟ᱾ ᱵᱚᱫᱚᱞᱚᱜ ᱚᱱᱠᱟ ᱜᱮ᱾ ᱢᱤᱫᱴᱟᱝ ᱞᱟᱹᱭ ᱠᱟᱜ ᱢᱮ, ᱢᱤᱫᱴᱟᱝ ᱮᱢ ᱟᱹᱜᱩᱭᱟ᱾ ᱢᱟ ᱥᱟᱞᱟ ᱢᱚᱡᱟ, ᱟᱹᱰᱤ ᱢᱚᱡᱟ ᱵᱩᱡᱷᱟᱹᱜ ᱜᱮ᱾ ᱴᱷᱤᱠ ᱜᱮᱭᱟ, ᱛᱚᱵᱮ ᱦᱟᱹᱠᱩ ᱠᱚ ᱥᱟᱞᱟ ᱵᱟᱲᱟ ᱞᱮᱜᱮ ᱞᱮ ᱟᱨ ᱥᱚᱵᱽᱡᱤ ᱠᱚ ᱜᱮᱫ ᱵᱟᱲᱟ ᱞᱮᱜᱮ ᱞᱮ, ᱛᱟᱨᱯᱚᱨ ᱪᱚᱸᱫᱟᱭᱟᱞᱮ ᱱᱟᱦᱟᱜ ᱟᱨ ᱠᱟᱹᱴᱤᱡ ᱪᱟ ᱠᱚ ᱧᱩ ᱵᱟᱲᱟ ᱞᱮᱜᱤᱧ᱾ ᱢᱟ ᱢᱟ ᱧᱩ ᱦᱩᱭ ᱠᱟᱱᱟ? ᱦᱮᱸ, ᱤᱧ ᱫᱚ ᱪᱟ ᱧᱩ᱾ ᱤᱧ ᱫᱚ ᱢᱟᱨᱠᱮᱴ ᱪᱟᱞᱟᱣ ᱞᱮᱱᱟᱹᱧ ᱛᱚ ᱵᱟᱝ ᱧᱩ ᱞᱤᱧ, ᱟᱨ ᱮᱠᱪᱩᱭᱮᱞᱤ ᱤᱧ ᱫᱚ ᱪᱟ ᱠᱚᱫᱚ ᱵᱟᱝ ᱧᱩᱭ ᱜᱤᱧ, ᱢᱟ ᱦᱮᱡ ᱠᱟᱱᱟ ᱵᱚᱞᱮ ᱧᱩᱭ ᱤᱧ, ᱟᱵᱟᱨ ᱢᱟ ᱪᱟᱞᱟᱜ ᱟᱭ ᱱᱟ ᱟᱵᱟᱨ ᱵᱟᱝ ᱧᱩᱭ ᱤᱧ᱾ ᱛᱚ ᱴᱷᱤᱠ ᱜᱮᱭᱟ, ᱪᱚᱞᱚ ᱠᱤᱪᱷᱩ ᱜᱷᱟᱹᱲᱤᱡ ᱯᱚᱨ ᱟᱵᱟᱨ ᱦᱤᱡᱩᱜ ᱠᱟᱱᱟ᱾ ᱢᱟ ᱜᱮ ᱪᱮᱫ ᱦᱚᱴᱚ ᱟᱢ ᱠᱟᱱᱟ ᱵᱟᱝ ᱪᱟ ᱧᱩ? ᱢᱟᱱᱮ ᱮᱠᱞᱟ ᱞᱟᱹᱜᱤᱫ ᱚᱠᱚᱭ ᱵᱮᱱᱟᱭ, ᱟᱹᱲᱤᱥᱚᱜ ᱜᱤᱭᱟᱹᱧ ᱥᱮ᱾ ᱛᱚ ᱱᱚᱜᱼᱚᱭ ᱱᱤᱛᱚᱜ ᱦᱟᱹᱠᱩ ᱵᱷᱟᱡᱟ ᱪᱟᱹᱞᱩ ᱠᱟᱱᱟ, ᱥᱟᱭᱤᱰ ᱨᱮ ᱵᱮᱨᱮᱞᱟᱜ ᱢᱮᱱᱟᱜᱼᱟ, ᱟᱨ ᱵᱟᱫ ᱵᱟᱹᱠᱤ ᱫᱚ? ᱵᱟᱫ ᱵᱟᱹᱠᱤ ᱫᱚ ᱩᱱᱠᱩ ᱫᱚ ᱯᱷᱨᱤᱡᱽ ᱨᱮ ᱫᱚᱦᱚ ᱠᱟᱜ ᱠᱚ, ᱩᱱᱠᱩ ᱫᱚ ᱜᱟᱯᱟ᱾ ᱜᱟᱯᱟ, ᱠᱟᱹᱴᱤᱡ ᱠᱟᱹᱴᱤᱡ ᱠᱟᱛᱮ᱾ ᱦᱮᱸ, ᱢᱤᱫ ᱫᱤᱱ ᱨᱮ ᱡᱚᱢ ᱪᱟᱵᱟ ᱞᱮᱠᱷᱟᱱ ᱦᱩᱭᱩᱜᱼᱟ ᱜᱟᱯᱟ᱾ ᱦᱳᱭ, ᱜᱟᱯᱟ ᱡᱚᱢᱟᱞᱤᱧ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱛᱮᱦᱮᱧᱟᱜ ᱥᱟᱶᱛᱮ ᱱᱚᱣᱟ ᱫᱚ ᱦᱩᱭᱩᱜ ᱠᱟᱱᱟ ᱠᱟᱹᱨᱫᱤ ᱟᱲᱟᱜ, ᱟᱨ ᱱᱚᱣᱟ ᱠᱚ ᱥᱟᱞᱟᱜ ᱜᱮ ᱦᱟᱹᱠᱩ ᱩᱛᱩ ᱦᱩᱭᱩᱜᱼᱟ, ᱟᱨ ᱥᱟᱶᱛᱮ ᱱᱚᱜᱼᱚᱭ ᱱᱚᱣᱟ ᱫᱚ ᱪᱮᱫ ᱥᱟᱞᱟᱜ ᱩᱛᱩᱭᱟ? ᱪᱮᱫ ᱠᱟᱱᱟ ᱱᱚᱣᱟ ᱫᱚ? ᱯᱮᱯᱮ ᱟᱨ ᱟᱹᱞᱩ ᱠᱟᱱᱟ᱾ ᱴᱷᱚᱲ ᱥᱟᱞᱟᱜ ᱩᱛᱩᱭᱟ᱾ ᱴᱷᱚᱲ ᱥᱮ ᱢᱚᱪᱟ ᱠᱚ ᱞᱟᱹᱭᱟ? ᱴᱷᱚᱲ ᱜᱮ ᱞᱟᱹᱭᱟ᱾ ᱴᱷᱚᱲ, ᱴᱷᱚᱲ᱾ ᱱᱚᱣᱟ ᱫᱚ ᱦᱩᱭᱩᱜ ᱠᱟᱱᱟ ᱚᱢᱨᱤᱛ, ᱟᱨ ᱵᱮᱱᱟᱣᱟᱞᱤᱧ ᱱᱟᱦᱟᱜ ᱠᱟᱭᱨᱟ ᱢᱟᱡᱟ ᱥᱟᱞᱟᱜ᱾ ᱥᱟᱱᱛᱟᱲ ᱛᱮ ᱞᱟᱹᱭ ᱢᱮ᱾ ᱠᱟᱭᱨᱟ ᱢᱟᱡᱟ᱾ ᱠᱟᱭᱨᱟ ᱢᱟᱡᱟ ᱞᱟᱹᱭ ᱜᱮᱭᱟ ᱠᱚ ᱚᱱᱟ ᱫᱚ᱾ ᱦᱮᱸ, ᱠᱟᱭᱨᱟ ᱢᱟᱡᱟ ᱥᱟᱞᱟᱜ ᱯᱮᱯᱮ ᱟᱨ ᱯᱤᱯᱷᱟᱹ᱾ ᱯᱮᱯᱮ ᱫᱚ ᱵᱟᱝᱟ᱾ ᱯᱤᱯᱷᱟᱹ᱾ ᱚᱢᱨᱤᱛ᱾ ᱚ, ᱚᱢᱨᱤᱛ ᱟᱨ ᱟᱹᱞᱩ᱾ ᱩᱢᱨᱤᱛ, ᱩᱢᱨᱤᱛ᱾ ᱚᱢᱨᱤᱛ ᱟᱨ ᱟᱹᱞᱩ ᱥᱟᱞᱟᱜ ᱤᱧ ᱩᱛᱩᱭᱟ᱾ ᱱᱟᱣᱟ ᱱᱟᱣᱟ ᱠᱟᱛᱷᱟᱭ ᱪᱮᱫ ᱟᱹᱠᱤᱱ ᱠᱟᱱᱟ᱾ ᱱᱚᱣᱟ ᱫᱚ ᱩᱲᱤᱥᱥᱟ ᱠᱷᱚᱱ ᱤᱧ ᱦᱚᱸ ᱪᱮᱫ ᱟᱠᱟᱫᱟᱹᱧ ᱱᱚᱝᱠᱟ ᱜᱮ᱾ ᱟᱨ ᱮᱠᱪᱩᱭᱮᱞᱤ ᱱᱚᱣᱟ ᱡᱮ ᱚᱢᱨᱤᱛ ᱴᱟ, ᱱᱚᱣᱟ ᱫᱚ ᱦᱩᱭᱩᱜ ᱠᱟᱱᱟ ᱞᱟᱛᱟᱨ ᱵᱟᱹᱦᱩ ᱠᱩᱲᱤ ᱮᱢ ᱦᱚᱴᱚ ᱟᱠᱟᱫ ᱞᱤᱧᱟᱭ᱾ ᱱᱚᱣᱟ ᱫᱚ ᱟᱡᱟᱜ ᱫᱟᱨᱮ ᱨᱮ ᱦᱩᱭ ᱠᱟᱱᱟ ᱯᱩᱨᱟᱹ᱾ ᱟᱹᱰᱤ ᱪᱚᱨᱚᱠ᱾ ᱩᱱᱤ ᱫᱚ ᱵᱤᱞᱤ ᱵᱟᱞᱟ ᱜᱮ ᱮᱢ ᱞᱮᱭᱟ ᱡᱚᱢ ᱞᱟᱹᱜᱤᱫ, ᱢᱮᱱᱠᱷᱟᱱ ᱚᱱᱟ ᱫᱚ ᱵᱟᱝ ᱵᱤᱞᱤ ᱠᱟᱱᱟ᱾ ᱚᱱᱟ ᱠᱷᱟᱹᱛᱤᱨ ᱟᱫᱷᱟ ᱠᱟᱸᱪᱟ ᱤᱭᱟᱹ ᱠᱟᱱᱟ, ᱟᱫᱷᱟ ᱵᱤᱞᱤ ᱠᱟᱱᱟ ᱛᱚ᱾ ᱟᱫᱷᱟ ᱵᱮᱨᱮᱞ ᱜᱮᱭᱟ᱾ ᱵᱮᱨᱮᱞ ᱜᱮ᱾ ᱚᱱᱟ ᱠᱷᱟᱹᱛᱤᱨ᱾ ᱚᱱᱟ ᱜᱮ ᱩᱛᱩ ᱠᱟᱛᱮ ᱡᱚᱢ ᱪᱟᱵᱟ ᱠᱟᱜᱼᱟ ᱵᱚᱱ᱾ ᱱᱚᱥᱴᱚ ᱫᱚ ᱪᱮᱫ ᱞᱟᱹᱜᱤᱫ? ᱦᱮᱸ, ᱱᱚᱥᱴᱚ ᱠᱟᱛᱮ ᱪᱮᱫ ᱞᱮᱠᱟ ᱚᱢᱨᱤᱛ ᱨᱮᱱᱟᱜ ᱫᱟᱢ ᱠᱟᱱᱟ᱾ ᱚᱱᱟ ᱡᱚᱛᱚ ᱯᱚᱥᱟᱜᱚᱜ ᱠᱟᱱᱟ᱾ ᱫᱟ ᱯᱷᱟᱴᱟᱯᱷᱟᱴ᱾ ᱟᱨ ᱤᱧ ᱫᱚ ᱱᱚᱰᱮ ᱦᱚᱨᱦᱚ ᱠᱟᱹᱧ, ᱫᱩᱲᱩᱵ ᱟᱠᱟᱱᱟᱹᱧ᱾ ᱵᱟᱠᱷᱟᱱ ᱮᱠᱞᱟᱭ ᱞᱟᱹᱭᱟᱭ ᱠᱤ, "ᱳ, ᱤᱧ ᱫᱚ ᱠᱷᱟᱹᱞᱤ ᱠᱟᱹᱢᱤ ᱦᱚᱪᱚᱧ ᱠᱟᱱᱟ ᱠᱚ᱾" ᱱᱟ᱾ ᱟᱨ ᱟᱞᱚᱢ ᱞᱟᱹᱭᱟ, ᱤᱧ ᱧᱮᱞ ᱠᱟᱛᱮ ᱠᱚ, ᱵᱟᱠᱚ ᱞᱟᱹᱭᱟ, ᱜᱷᱚᱲᱟ ᱧᱮᱞ ᱛᱮᱠᱚ ᱠᱷᱚᱲᱟᱜᱼᱟ, ᱚᱱᱠᱟ ᱜᱮ ᱱᱩᱭ ᱦᱚᱸ᱾ ᱤᱧ ᱧᱮᱞ ᱟᱠᱟᱫᱤᱧ ᱠᱷᱟᱱ ᱟᱡ ᱫᱚ ᱛᱤ ᱛᱩᱞ ᱠᱮᱫ ᱛᱟᱭᱟ᱾ ᱢᱟ᱾ ᱚᱱᱠᱟ ᱞᱟᱹᱭᱟᱢ ᱢᱟ, ᱚᱱᱠᱟ ᱞᱟᱹᱭᱟᱢ, ᱦᱮᱸ? ᱚᱱᱠᱟ ᱞᱟᱹᱭᱟᱢ᱾ ᱛᱤ ᱛᱩᱞ ᱠᱟᱜᱼᱟ, ᱛᱤ ᱛᱩᱞ ᱠᱟᱜᱼᱟ, ᱮᱠᱫᱚᱢ᱾ ᱤᱧ ᱵᱤᱴᱤ ᱵᱷᱩᱞᱟᱹᱭ ᱟᱨᱮ ᱞᱟᱹᱭᱟᱹᱧ ᱠᱟᱱ ᱛᱟᱦᱮᱸ, ᱟᱢ ᱦᱤᱡᱩᱜ ᱢᱮᱥᱮ᱾ ᱤᱧ ᱦᱟᱸᱜ ᱫᱟᱠᱟ ᱠᱚ ᱩᱛᱩ ᱠᱚ ᱤᱧ ᱜᱤᱧ ᱪᱚᱸᱫᱟᱭᱟ, ᱟᱢ ᱫᱚ ᱥᱩᱫᱷᱩ ᱵᱤᱴᱤ ᱛᱮᱫ ᱜᱮ ᱵᱷᱩᱞᱟᱹᱭᱟᱢ᱾ ᱟᱨ ᱱᱤᱛᱚᱜ ᱢᱟ ᱩᱞᱴᱟᱹᱭᱮᱱᱟ, ᱟᱡ ᱜᱮ ᱵᱤᱴᱤ ᱵᱷᱩᱞᱟᱹᱭ ᱠᱟᱱᱟ, ᱤᱧ ᱜᱮ ᱫᱟᱠᱟ ᱩᱛᱩ ᱪᱚᱸᱫᱟᱭ ᱛᱤᱧ ᱠᱟᱱᱟ᱾ ᱵᱤᱴᱤ ᱵᱷᱩᱞᱟᱹ ᱵᱟᱝ ᱫᱟᱲᱮᱭᱟᱜ ᱠᱟᱱ ᱫᱚ, ᱵᱤᱴᱤ ᱨᱟᱜᱮᱫ ᱛᱟᱢ ᱫᱚ᱾ ᱵᱤᱴᱤ ᱨᱟᱜᱮᱫ, ᱵᱤᱴᱤᱧ ᱵᱷᱩᱞᱟᱹᱣ ᱫᱟᱲᱮᱭᱟᱭ ᱜᱮᱭᱟ, ᱚᱱᱠᱟ ᱜᱤᱧ ᱵᱷᱩᱞᱟᱹᱣ ᱮᱭᱟ᱾ ᱪᱚᱞᱚ ᱴᱷᱤᱠ ᱜᱮᱭᱟ, ᱛᱟᱦᱞᱮ ᱫᱮ ᱤᱧ ᱜᱤᱧ ᱤᱥᱤᱱᱮᱜ᱾ ᱫᱮ, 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 ᱟᱢ ᱜᱮ ᱢᱮ᱾ ᱟᱭᱳ, ᱟᱭᱳ᱾ ᱛᱟᱦᱞᱮ ᱱᱩᱭ ᱦᱚᱸ ᱟᱹᱰᱤ ᱨᱟᱹᱜᱤ ᱪᱟᱵᱟᱭᱮᱱᱟ᱾ ᱱᱮ, ᱱᱮ, ᱱᱮ᱾ ᱟᱹᱰᱤ ᱜᱷᱟᱹᱲᱤᱡ ᱩᱰᱩᱠᱟᱢ ᱛᱚ? ᱦᱮᱸ᱾ ᱪᱮᱫ ᱨᱮ ᱫᱚᱦᱚᱭᱟᱢ? ᱱᱤᱛᱚᱜ ᱯᱟᱴ ᱯᱟᱴ ᱠᱚ ᱚᱴᱮᱡᱚᱜ ᱠᱟᱱᱟ᱾ ᱦᱳᱭ᱾ ᱛᱚ ᱪᱚᱞᱚ, ᱱᱚᱝᱠᱟ ᱜᱮ ᱛᱮᱦᱮᱧ ᱤᱥᱤᱱ ᱵᱟᱥᱟᱝ ᱪᱟᱹᱞᱩᱜ ᱠᱟᱱᱟ᱾ ᱛᱚ ᱱᱚᱜᱼᱚᱭ ᱦᱮᱱᱟᱝᱟ ᱦᱟᱹᱠᱩ ᱩᱛᱩ, ᱦᱟᱹᱠᱩ ᱜᱮ ᱵᱟᱝ ᱧᱮᱞᱚᱜ ᱠᱟᱱᱟ᱾ ᱥᱟᱱᱛᱤ ᱠᱟᱱᱟ ᱛᱚ, ᱥᱮᱬᱟ ᱦᱟᱹᱠᱩ, ᱥᱮᱬᱟ ᱦᱟᱹᱠᱩ ᱩᱠᱩᱲᱤ, ᱦᱟᱹᱠᱩ ᱜᱮᱛᱚ ᱵᱟᱝ ᱧᱮᱞ ᱧᱟᱢᱚᱜ ᱠᱟᱱᱟ᱾ ᱩᱠᱩᱲᱤ? ᱞᱟᱛᱟᱨ ᱨᱮ ᱩᱠᱩ ᱠᱟᱱᱟᱭ᱾ ᱦᱮᱸ ᱛᱚ᱾ ᱢᱟᱱᱮ ᱦᱟᱹᱠᱩ ᱟᱹᱜᱩ ᱠᱟᱭ, ᱦᱟᱹᱠᱩ ᱩᱛᱩ ᱟᱨ ᱥᱟᱶᱛᱮ ᱱᱚᱜᱼᱚᱭ ᱦᱮᱱᱟᱝ ᱢᱟ ᱧᱮᱞᱮᱫ ᱛᱟᱦᱮᱱ ᱯᱮ ᱱᱚᱣᱟ ᱠᱚᱜᱮ᱾ ᱟᱨ ᱱᱚᱜᱼᱚᱭ ᱡᱚᱢ ᱫᱩᱲᱩᱵ ᱦᱩᱭ ᱠᱟᱱᱟ᱾ ᱡᱚᱢ ᱫᱩᱲᱩᱵ ᱦᱩᱭ ᱠᱟᱱᱟ᱾ ᱦᱮᱸ᱾ ᱟᱨ ᱤᱧ ᱫᱚ ᱥᱳᱱᱟ ᱛᱟᱺᱜᱤ ᱠᱟᱫᱤᱧ, ᱥᱳᱱᱟ ᱦᱮᱡ ᱞᱮᱠᱷᱟᱱ ᱢᱤᱫ ᱥᱟᱶᱛᱮ ᱡᱚᱢᱟᱞᱤᱧ ᱱᱟᱦᱟᱜ᱾ ᱟᱨ ᱛᱮᱦᱮᱧᱟᱜ ᱩᱛᱩ ᱫᱚᱢᱮ ᱥᱤᱵᱤᱞ ᱟᱠᱟᱱᱟ᱾ ᱚᱱᱟ ᱯᱮᱯᱮ, ᱟᱹᱞᱩ ᱟᱨ ᱚᱱᱟ ᱠᱟᱭᱨᱟ, ᱪᱮᱫ ᱠᱚ ᱞᱟᱹᱭᱟ? ᱠᱟᱭᱨᱟ ᱫᱚ ᱵᱟᱝᱟ, ᱠᱟᱭᱨᱟ ᱢᱟᱡᱟ᱾ ᱠᱟᱭᱨᱟ ᱢᱟᱡᱟᱧ ᱩᱛᱩ ᱟᱠᱟᱫᱼᱟ, ᱮᱛᱚ ᱥᱤᱵᱤᱞ ᱠᱟᱱᱟ᱾ ᱡᱟᱶᱟᱭ ᱦᱮᱡ ᱞᱮᱠᱷᱟᱱ ᱞᱟᱹᱭᱟ ᱪᱤᱱᱤᱢ ᱢᱮᱥᱟ ᱟᱠᱟᱫᱼᱟ᱾ ᱦᱳᱭ, ᱩᱱᱤ ᱞᱟᱹᱭᱟ ᱡᱟᱶᱟᱭ ᱦᱮᱡ ᱞᱮᱠᱷᱟᱱ ᱪᱤᱱᱤ ᱢᱮᱥᱟ, ᱠᱤᱱᱛᱩ ᱪᱤᱱᱤ ᱵᱟᱹᱧ ᱢᱮᱥᱟ ᱟᱠᱟᱫᱼᱟ᱾ ᱮᱠᱪᱩᱭᱮᱞᱤ ᱚᱱᱟ ᱵᱤᱞᱤ ᱛᱟᱦᱮᱸ ᱞᱮᱱᱟ ᱥᱮ, ᱚᱱᱟ ᱤᱭᱟᱹᱴᱟ, ᱯᱮᱯᱮ, ᱚᱢᱨᱤᱛ ᱴᱟ, ᱦᱳᱭ᱾ ᱚᱱᱟ ᱦᱚᱛᱮᱡ ᱛᱮ ᱠᱟᱹᱴᱤᱡ ᱢᱤᱴᱷᱟ ᱢᱤᱴᱷᱟ ᱵᱩᱡᱷᱟᱹᱜ ᱠᱟᱱᱟ, ᱦᱮᱲᱮᱢ ᱦᱮᱲᱮᱢ ᱵᱩᱡᱷᱟᱹᱜ ᱠᱟᱱᱟ᱾ ᱛᱚ ᱪᱚᱞᱚ, ᱢᱟ ᱫᱚ ᱵᱟᱝ ᱰᱤᱥᱴᱟᱨᱵ ᱤᱧ, ᱱᱮ, ᱱᱮ, ᱡᱚᱢ ᱢᱮ, ᱡᱚᱢ ᱢᱮ, ᱡᱚᱢ ᱢᱮ, ᱛᱟᱨᱯᱚᱨᱮ ᱵᱤᱴᱤ ᱥᱟᱢᱵᱞᱟᱭᱟᱢ ᱱᱟᱦᱟᱜ ᱟᱢ, ᱟᱨ ᱤᱧ ᱠᱟᱹᱴᱤᱡ ᱪᱩᱞᱩᱝ ᱵᱷᱤᱰᱤᱭᱳ ᱠᱚ ᱮᱰᱤᱴ ᱞᱟᱹᱜᱤᱫ, ᱟᱨ ᱥᱳᱱᱟ ᱦᱮᱡ ᱞᱮᱠᱷᱟᱱ ᱡᱚᱢᱟᱹᱧ ᱦᱟᱸᱜ᱾ ᱟᱪᱪᱷᱟ, ᱟᱪᱪᱷᱟ᱾ ᱡᱟᱶᱟᱭ ᱛᱟᱺᱜᱤ ᱦᱩᱭᱩᱜᱼᱟ ᱛᱚ᱾ ᱦᱮᱸ, ᱦᱮᱸ᱾ ᱵᱟᱠᱷᱟᱱ ᱢᱟ ᱫᱚ ᱡᱚᱢ ᱞᱮᱠᱷᱟᱱ ᱦᱟᱸᱜ ᱞᱟᱹᱭᱟ ᱵᱟᱠᱤᱱ ᱛᱟᱺᱜᱤ ᱞᱮᱫᱤᱧᱟ᱾ ᱤᱧ ᱫᱚ ᱵᱟᱹᱧ ᱛᱟᱺᱜᱤ ᱠᱟᱫᱟ, ᱥᱮᱛᱟᱜ ᱠᱷᱚᱱᱟᱜ ᱠᱟᱹᱢᱤ ᱨᱮ ᱢᱤᱱᱟᱹᱧᱟ, ᱞᱟᱸᱜᱟ ᱠᱟᱹᱱᱟᱹᱧ, ᱡᱚᱢ ᱠᱤᱧ ᱡᱤᱨᱟᱹᱜᱼᱟ᱾ ᱴᱷᱤᱠ ᱜᱮᱭᱟ, ᱟᱢ ᱫᱚ ᱡᱚᱢ ᱢᱮ, ᱤᱧ ᱛᱟᱺᱜᱤ ᱢᱮ᱾ ᱵᱟᱱᱟ ᱦᱚᱲᱟᱜ ᱡᱚᱢ ᱵᱟᱲᱟ ᱠᱚ ᱠᱚᱢᱯᱞᱤᱴ ᱟᱨ ᱱᱤᱛᱚᱜ ᱠᱷᱤᱞᱰᱩᱭᱮᱫ ᱟᱹᱠᱤᱱ ᱵᱟᱱᱟ ᱦᱚᱲ ᱛᱮ᱾ ᱱᱤᱛᱚᱜ ᱛᱟᱨᱟᱥᱤᱧ ᱵᱮᱲᱟ ᱟᱨ ᱛᱮᱦᱮᱧ ᱫᱚ ᱠᱷᱮᱞ ᱫᱚ ᱵᱟᱭ ᱪᱟᱞᱟᱣ ᱠᱟᱱᱟᱭ, ᱱᱤᱛᱚᱜ ᱪᱟᱞᱟᱜ ᱠᱟᱱᱟᱭ ᱟᱭᱤᱥᱠᱨᱤᱢ ᱠᱤᱨᱤᱧ᱾ ᱟᱨ ᱢᱟ ᱫᱚ ᱦᱟᱸᱰᱮ ᱜᱮ ᱫᱩᱲᱩᱵ ᱟᱠᱟᱱᱟᱭ ᱱᱟᱦᱟᱜ᱾ ᱦᱤᱡᱩᱜ ᱠᱟᱱᱟ, ᱦᱤᱡᱩᱜ ᱠᱟᱱᱟ, ᱥᱮ ᱪᱟᱞᱟᱣ ᱦᱩᱭᱩᱜᱼᱟ? ᱩᱱᱟᱹᱜ ᱫᱷᱟᱹᱵᱤᱡ ᱤᱫᱤᱭᱟᱞᱟᱝ ᱥᱮ? ᱱᱚᱰᱮ᱾ कितना वाला है? ये कितने का? ये है 30 रुपया। 30। माने एक ये वाला 30? हाफ 15, 15। अच्छा। हाफ हाफ का आता है ना? हाँ, तीन ठो कर दो। ᱟᱹᱰᱤ ᱫᱤᱱ ᱯᱚᱨᱮ ᱡᱚᱢᱮᱜ ᱟᱹᱧ, ᱚᱱᱟ ᱵᱚᱫᱷᱚᱭ ᱢᱤᱫ ᱥᱮᱨᱢᱟ ᱦᱩᱭᱱᱟ ᱵᱟᱝ ᱡᱚᱢᱮᱫ ᱛᱟᱦᱮᱱᱤᱧ᱾ ᱱᱚᱛᱮ ᱨᱮ ᱵᱟᱝ ᱧᱟᱢᱚᱜ ᱠᱟᱱ ᱛᱟᱦᱮᱱ, ᱱᱤᱛᱚᱜ ᱟᱹᱰᱤ ᱫᱤᱱ ᱯᱚᱨᱮ ᱧᱮᱞ ᱧᱟᱢ ᱠᱮᱫᱟᱹᱧ᱾ ᱫᱮ᱾ ᱟᱨ ᱱᱚᱰᱮ ᱯᱩᱭᱥᱟᱹ, ᱯᱩᱭᱥᱟᱹ ᱚᱰᱚᱠ ᱢᱮ᱾ ᱱᱚᱰᱮ ᱢᱮᱱᱟᱜᱼᱟ᱾ ᱦᱮᱸ᱾ ᱟᱪᱪᱷᱟ, ᱴᱷᱤᱠ᱾ ᱠᱟᱨᱮᱱᱴ ᱪᱟᱞᱟᱣ ᱠᱟᱱᱟ, ᱱᱤᱛᱚᱜ ᱧᱩᱛ ᱜᱮ ᱧᱮᱞᱚᱜ ᱠᱟᱱᱟ᱾ ᱪᱤᱭᱟᱨᱥ᱾ ᱪᱤᱭᱟᱨᱥ᱾ ᱟᱨ ᱦᱟᱹᱱᱤ ᱪᱤᱠᱟᱹᱭᱮᱫᱼᱟᱭ, ᱪᱤᱠᱟᱹᱭᱮᱫᱼᱟᱭ? ᱛᱟᱨᱟᱥᱤᱧ ᱡᱚᱢ ᱥᱟᱱᱟᱧ ᱠᱟᱱ ᱛᱟᱦᱮᱸᱫ, ᱴᱷᱟᱱᱰᱟ ᱴᱷᱟᱱᱰᱟ ᱡᱟᱦᱟᱱᱟᱜ ᱧᱟᱢᱟᱱ ᱠᱷᱟᱱ ᱡᱚᱢ ᱠᱮᱭᱟ ᱛᱚ᱾ ᱧᱟᱢ ᱠᱮᱭᱟ᱾ ᱱᱚᱣᱟ ᱟᱹᱰᱤ ᱥᱤᱵᱤᱞ ᱵᱩᱡᱷᱟᱹᱜ ᱜᱮᱭᱟ ᱱᱟ? ᱦᱮᱸ, ᱛᱤᱱᱟᱹᱜ ᱠᱟᱛᱮ ᱦᱟᱛᱟᱣ ᱠᱟᱜ? 15 ᱴᱟᱠᱟ᱾ ᱟᱨ 10 ᱴᱟᱠᱟ ᱦᱤᱡᱩᱜ᱾ ᱫᱚ ᱢᱟᱲᱟᱝ ᱫᱚ ᱱᱚᱣᱟ 10 ᱴᱟᱠᱟ ᱛᱟᱦᱮᱸ ᱞᱮᱱᱟ, ᱱᱚᱣᱟ ᱨᱮᱱᱟᱜ ᱟᱫᱷᱟ 5 ᱴᱟᱠᱟ᱾ 5 ᱴᱟᱠᱟ ᱛᱟᱦᱮᱸ ᱞᱮᱱᱟ᱾ ᱵᱮᱨᱟ ᱠᱟᱱ ᱥᱮ, ᱟᱹᱰᱤ ᱯᱟᱛᱞᱟ ᱥᱮ ᱨᱚᱲ ᱜᱮᱭᱟ ᱠᱚ᱾ ᱫᱩᱫᱷ ᱨᱮᱱᱟᱜ ᱫᱟᱢ ᱠᱚ ᱵᱟᱲᱦᱟᱣ ᱮᱱᱟ, ᱠᱟᱡᱩ ᱠᱤᱥᱢᱤᱥ ᱠᱚ ᱢᱮᱥᱟ ᱠᱟᱜ ᱠᱚ ᱟᱨᱠᱤ ᱮᱢᱚᱜ ᱟᱠᱚ, ᱛᱟᱭ ᱱᱟ? ᱱᱮ ᱵᱮᱥ ᱵᱩᱡᱷᱟᱹᱣ ᱠᱮᱫᱟᱢ? ᱡᱚᱢ ᱠᱚᱫᱚ ᱠᱚᱢᱯᱞᱤᱴ, ᱱᱤᱛᱚᱜ ᱫᱚ ᱢᱚᱥᱟᱨᱤ ᱛᱚᱞᱮ ᱡᱟᱹᱯᱤᱫ ᱞᱟᱹᱜᱤᱫ᱾ ᱛᱚ ᱪᱚᱞᱚ, ᱟᱢ ᱥᱟᱞᱟᱜ ᱥᱟᱹᱜᱩᱱ ᱧᱤᱫᱟᱹ ᱱᱚᱰᱮ ᱜᱮ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱪᱚᱞᱚ, ᱵᱤᱴᱤ ᱟᱨ ᱟᱡ ᱵᱟᱵᱟ ᱪᱮᱫ ᱪᱤᱠᱟᱹᱭᱟ ᱧᱮᱞ ᱞᱮᱜᱮ ᱵᱚᱱ᱾ ᱱᱚᱜᱼᱚᱭ ᱱᱩᱠᱤᱱ ᱦᱚᱸ ᱱᱚᱰᱮ ᱢᱚᱥᱟᱨᱤ ᱠᱤᱱ ᱛᱚᱞᱮᱜᱼᱟ ᱠᱤᱱ᱾ ᱟᱨ ᱢᱚᱦᱟᱨᱟᱱᱤ ᱵᱷᱤᱠᱴᱳᱨᱤᱭᱟ ᱢᱟ ᱵᱷᱤᱛᱤᱨ ᱨᱮᱜᱮ ᱢᱮᱱᱟᱭᱟ᱾ ᱩᱠᱩᱨᱤᱡ ᱩᱱᱤ, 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 ᱩᱱᱤ? ᱩᱠᱩᱨᱤᱡ, ᱩᱠᱩᱨᱤᱡ, ᱩᱠᱩᱨᱤᱡ? ᱮᱭ ᱛᱚ ᱱᱚᱱᱛᱨᱮ, ᱱᱚᱱᱛᱨᱮ ᱫᱮᱠᱷᱟᱭ ᱛᱮ᱾ ᱰᱤᱥᱴᱟᱵ ᱭᱟ᱾ ᱧᱮᱞ ᱛᱟᱵᱚᱱ ᱯᱮ᱾ ᱟᱡ ᱵᱟᱵᱟ ᱢᱩᱥᱟᱨᱤ ᱛᱚᱞᱮᱜᱼᱟᱭ, ᱟᱨ ᱚᱱᱛᱮ ᱨᱮ ᱢᱚᱦᱟᱨᱟᱱᱤ ᱵᱷᱤᱠᱴᱳᱨᱤᱭᱟ ᱠᱷᱮᱞ ᱡᱚᱝᱮᱜᱼᱟᱭ᱾ ᱟᱭᱳ, ᱟᱭᱳ᱾ ᱱᱤᱛᱚᱜ ᱵᱮᱰ ᱴᱟᱭᱤᱢ, ᱟᱞᱚᱯᱮ ᱰᱤᱥᱴᱟᱵ ᱭᱟ, ᱵᱟᱠᱷᱟᱱ ᱵᱚᱰᱤᱜᱟᱨᱰ ᱟᱨ ᱛᱟᱯᱮ᱾ ᱢᱟᱱᱮ ᱱᱤᱛᱚᱜ ᱵᱟᱡᱟᱜ ᱠᱟᱱᱟ 10ᱴᱟ, 10:30 ᱜᱟᱱ, ᱮᱠᱷᱚᱱᱳ ᱢᱮᱫ ᱨᱮ ᱡᱟᱹᱯᱤᱫ ᱵᱟᱹᱱᱩᱜ ᱛᱟᱭᱟ᱾ ᱮᱠᱷᱚᱱᱳ ᱠᱷᱮᱞ ᱨᱮᱜᱮ ᱢᱮᱱᱟᱭᱟ, ᱠᱷᱮᱞ ᱨᱮᱜᱮ ᱢᱮᱱᱟᱭᱟ ᱟᱡ ᱵᱟᱵᱟ ᱥᱟᱞᱟᱜ᱾ ᱟᱡ ᱵᱟᱵᱟ ᱡᱚᱛᱚ ᱠᱷᱚᱱ ᱵᱟᱭ ᱡᱟᱹᱯᱤᱫᱟ, ᱛᱚᱛᱚᱠᱷᱚᱱ ᱯᱚᱨᱡᱚᱱᱛᱚ ᱵᱟᱭ ᱡᱟᱹᱯᱤᱫᱟ ᱩᱱᱤ᱾ ᱦᱳᱭ, ᱟᱡ ᱵᱟᱵᱟ ᱡᱟᱹᱯᱤᱫ ᱞᱮᱠᱷᱟᱱ ᱛᱚᱵᱮ ᱡᱟᱭ ᱜᱮ ᱡᱟᱹᱯᱤᱫᱟ᱾ ᱮᱭ ᱡᱮ, ᱚᱠᱟᱭᱮᱱᱟ? ᱧᱮᱞ ᱦᱩᱭᱩᱜᱼᱟ ᱟᱵᱟᱨ ᱥᱤᱠᱲᱤᱡ ᱠᱚ ᱵᱚᱞᱚᱱ ᱠᱟᱱᱟ ᱥᱮ ᱵᱟᱝᱟ, ᱚᱱᱟ ᱢᱤᱫᱴᱮᱱ ᱡᱟᱛᱨᱟ᱾ ᱛᱚ ᱟᱡ ᱵᱟᱵᱟ ᱵᱟᱭ ᱡᱟᱹᱯᱤᱫ ᱵᱷᱳᱨ ᱫᱚ ᱩᱱᱤ ᱦᱚᱸ ᱵᱟᱭ ᱡᱟᱹᱯᱤᱫᱟ᱾ ᱟᱨ ᱱᱩᱭ ᱞᱟᱹᱭᱟ, "ᱵᱟᱵᱟ ᱡᱟᱹᱯᱤᱫ, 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 ᱡᱟᱹᱯᱤᱫ", ᱛᱟᱨᱯᱚᱨᱮ ᱩᱱᱤ ᱡᱟᱹᱯᱤᱫᱟᱭ᱾ ᱟᱨ ᱥᱚᱫᱟᱨᱮ ᱩᱱᱤ ᱢᱮᱛᱟᱧᱟᱭ, "ᱟᱢ ᱡᱟᱹᱯᱤᱫᱮᱢ, ᱵᱤᱴᱤ ᱫᱚ ᱠᱚᱭᱚᱜ ᱟᱠᱟᱭ᱾" ᱠᱚᱭᱚᱜᱟᱭ᱾ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱞᱮᱜᱮ ᱞᱟᱝ᱾ ᱱᱤᱛᱚᱜ ᱢᱟ ᱡᱟᱹᱯᱤᱫ ᱚᱠᱛᱚ, ᱟᱨ ᱢᱟ ᱪᱮᱫ ᱦᱚᱸ ᱵᱟᱝᱟ᱾ ᱟᱵᱟᱨ ᱫᱮᱠᱷᱟᱣ ᱵᱚᱱᱟ ᱜᱟᱯᱟ ᱱᱟᱣᱟ ᱢᱤᱫᱴᱟᱝ ᱵᱞᱚᱜ ᱥᱟᱶᱛᱮ᱾ ᱮᱠᱫᱚᱢ, ᱮᱠᱫᱚᱢ᱾ ᱱᱤᱛᱚᱜ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱥᱟ ᱤᱧᱟᱹᱜ ᱵᱷᱤᱰᱤᱭᱳ ᱠᱩᱥᱤᱭᱟᱜ ᱯᱮ᱾ ᱱᱚᱝᱠᱟ ᱦᱩᱰᱤᱧ ᱦᱩᱰᱤᱧ ᱵᱷᱤᱰᱤᱭᱳ ᱱᱟᱜ ᱟᱹᱜᱩᱭᱮᱫᱼᱟ ᱞᱤᱧ᱾ ᱵᱤᱴᱤ ᱦᱩᱰᱤᱧ ᱜᱮᱭᱟ ᱛᱚ, ᱧᱮᱞᱮᱭᱟ ᱯᱮ ᱚᱠᱟ ᱥᱮᱱ ᱢᱟᱱᱮ ᱪᱟᱞᱟᱣ ᱞᱮᱱᱟᱞᱤᱧ ᱚᱱᱟ ᱞᱟᱦᱟ ᱵᱷᱤᱰᱤᱭᱳ ᱠᱚᱨᱮ, ᱧᱮᱞ ᱵᱮᱥ ᱞᱮᱠᱟ ᱮᱱᱡᱚᱭ ᱵᱟᱹᱞᱤᱧ ᱫᱟᱲᱮᱭᱟᱜ ᱠᱟᱱᱟ᱾ ᱠᱤᱱᱛᱩ ᱚᱱᱟ ᱦᱚᱸ ᱨᱟᱹᱥᱠᱟᱹ ᱢᱤᱫᱴᱤᱡ᱾ ᱦᱳᱭ᱾ ᱮᱠᱥᱯᱤᱨᱤᱭᱮᱱᱥ ᱮᱜᱼᱟ ᱞᱤᱧ ᱡᱮ ᱢᱟᱱᱮ ᱡᱷᱚᱛᱚ ᱦᱚᱲ ᱥᱟᱞᱟᱜ ᱢᱤᱴ ᱟᱯ ᱵᱟᱝ ᱦᱩᱭ ᱞᱮᱱᱟ᱾ ᱵᱟᱝ ᱦᱩᱭ ᱞᱮᱱᱟ, ᱦᱳᱭ᱾ ᱟᱹᱰᱤ ᱜᱟᱱ ᱦᱚᱲ ᱦᱮᱡ ᱞᱮᱱᱟ ᱠᱚ᱾ ᱛᱚᱨᱚᱵᱚᱨᱚ ᱨᱮ ᱪᱟᱞᱟᱜ, ᱛᱚᱨᱚᱵᱚᱨᱚ ᱨᱮ ᱦᱤᱡᱩᱜ, ᱟᱹᱰᱤ ᱜᱟᱱ᱾ ᱚᱱᱠᱟ ᱜᱮ ᱮᱠᱥᱯᱤᱨᱤᱭᱮᱱᱥ ᱮᱜᱼᱟ ᱞᱤᱧ ᱡᱮ ᱵᱤᱴᱤ ᱥᱟᱞᱟᱜ ᱠᱤ ᱜᱤᱫᱽᱨᱟᱹ ᱥᱟᱞᱟᱜ ᱡᱮ ᱪᱟᱞᱟᱣ ᱞᱮᱠᱷᱟᱱ ᱪᱮᱫᱠᱟ ᱦᱮᱱᱰᱞᱤᱝ ᱦᱩᱭᱩᱜ ᱜᱮᱭᱟ, ᱱᱤᱭᱩ ᱯᱮᱨᱮᱱᱴᱥ, ᱡᱷᱚᱛᱚ ᱠᱤᱪᱷᱩ ᱮᱠᱥᱯᱞᱳᱨ ᱦᱩᱭᱩᱜᱼᱟ᱾ ᱦᱮᱸ᱾ ᱟᱨ ᱟᱹᱞᱤᱧ ᱮᱠᱥᱯᱞᱳᱨ ᱨᱮ ᱵᱤᱞᱤᱵᱷ ᱜᱮᱭᱟᱞᱤᱧ᱾ ᱵᱟᱠᱷᱟᱱ ᱩᱱᱤ ᱵᱟᱭ ᱮᱰᱡᱟᱥᱴᱚᱜᱼᱟᱭ᱾ ᱵᱟᱠᱷᱟᱱ ᱞᱟᱹᱭᱟ ᱠᱚ ᱦᱚᱲᱢᱚ ᱠᱷᱟᱨᱟᱯᱚᱜ ᱠᱟᱱᱟ, ᱟᱞᱚᱯᱮ ᱤᱫᱤᱭᱟ ᱚᱠᱟ ᱥᱮᱱ ᱦᱚᱸ᱾ ᱩᱱᱤ ᱪᱚᱠᱠᱚᱨ ᱨᱮ ᱟᱹᱞᱤᱧ ᱦᱚᱸ ᱵᱟᱹᱞᱤᱧ ᱪᱟᱞᱟᱣ ᱫᱟᱲᱮᱭᱟᱜᱼᱟ ᱞᱤᱧ᱾ ᱦᱳᱭ, ᱱᱤᱛᱚᱝ ᱠᱟᱹᱴᱤᱡ ᱠᱟᱹᱴᱤᱡ ᱮᱛᱚᱦᱚᱵ ᱟᱠᱟᱫ ᱞᱤᱧ᱾ ᱛᱚ ᱪᱚᱞᱚ, ᱡᱚᱦᱟᱨ, ᱥᱟᱹᱜᱩᱱ ᱧᱤᱫᱟᱹ, ᱫᱮᱠᱷᱟᱣ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱥᱟᱹᱜᱩᱱ ᱧᱤᱫᱟᱹ, ᱟᱭᱱᱚᱢ ᱵᱤᱴᱤ᱾ ᱥᱟᱭᱱᱚᱢ, ᱥᱟᱹᱜᱩᱱ ᱧᱤᱫᱟᱹ᱾ ᱵᱟᱥ᱾